ᱢᱚᱰᱷᱟ ᱞᱟᱦᱟᱣ ᱠᱟᱱᱟᱭ᱾ ᱫᱚᱲᱚ ᱨᱮ ᱵᱟᱡᱟᱨ᱾ ᱵᱚᱛᱚᱨ ᱜᱮ ᱵᱟᱭ ᱵᱚᱛᱚᱨᱚᱜ ᱠᱟᱱᱟ᱾ ᱦᱟᱹᱲᱩᱵ ᱠᱟᱫᱮ ᱟᱹᱰᱤ ᱵᱚᱫᱢᱟᱥ ᱜᱮᱭᱟᱭ, ᱠᱷᱟᱹᱞᱤ ᱯᱷᱟᱴᱮ ᱵᱟᱲᱮ ᱵᱟᱲᱟᱭ ᱠᱟᱱᱟ᱾ ᱴᱟᱸᱜᱟ ᱜᱟᱛᱮ ᱠᱚ 60 ᱨᱩᱯᱤᱭᱟ ᱠᱮᱡᱤ᱾ ᱟᱭᱳ ᱜᱳ᱾ ᱡᱚᱛᱚ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱟᱠᱟᱫ ᱞᱮᱭᱟ᱾ ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧ ᱟᱨ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱚᱞᱚ ᱵᱷᱤᱰᱤᱭᱳ ᱠᱚ ᱞᱟᱦᱟ ᱥᱮᱫ ᱧᱮᱞ ᱯᱮ᱾ ᱟᱨ ᱜᱟᱛᱮ ᱠᱚ, ᱱᱤᱛᱚᱜ ᱵᱷᱤᱰᱤᱭᱳ, ᱱᱚᱣᱟ ᱵᱷᱤᱰᱤᱭᱳ ᱱᱤᱛᱚᱜ ᱞᱟᱦᱟ ᱥᱮᱫ ᱯᱮ ᱧᱮᱞ, ᱱᱚᱣᱟ ᱫᱚ ᱞᱟᱦᱟ ᱨᱮᱱᱟᱜ ᱥᱩᱴᱟᱜ ᱠᱟᱱᱟ ᱜᱟᱛᱮ ᱠᱚ᱾ ᱟᱡ ᱫᱤᱫᱤ ᱱᱚᱰᱮ ᱟᱞᱮ ᱥᱚᱸᱜᱮ ᱛᱟᱦᱮᱸ ᱠᱟᱱᱟ ᱩᱱ ᱡᱚᱠᱷᱟᱡ ᱨᱮᱭᱟᱜ᱾ ᱟᱨ ᱱᱤᱭᱟᱹ ᱠᱷᱚᱡ ᱞᱟᱦᱟ ᱢᱤᱫᱴᱮᱡ ᱤᱧ ᱟᱯᱞᱳᱰ ᱠᱮᱫᱟ, ᱚᱱᱟ ᱨᱩᱢ ᱠᱚᱨᱱᱟᱨ ᱨᱮ ᱚᱱᱟ ᱥᱮᱞᱯ ᱴᱷᱮᱡ ᱚᱱᱮ ᱢᱮᱠᱳᱵᱷᱟᱨ ᱵᱷᱤᱰᱤᱭᱳᱧ ᱟᱯᱞᱳᱰ ᱠᱟᱜᱼᱟ ᱜᱟᱛᱮ ᱠᱚ᱾ ᱦᱮᱸ, ᱚᱱᱟ ᱥᱟᱯᱷᱟ ᱠᱤᱫᱟᱹᱧ, ᱠᱞᱤᱱᱤᱝ ᱠᱤᱫᱟᱹᱧ ᱚᱱᱟ᱾ ᱟᱨ ᱱᱤᱛᱚᱜ ᱱᱤᱭᱟᱹ ᱵᱷᱤᱰᱤᱭᱳ ᱱᱟᱦᱟᱜ ᱱᱤᱛᱚᱜ ᱞᱟᱦᱟ ᱥᱮᱫ ᱯᱮ ᱧᱮᱞ, ᱱᱚᱣᱟ ᱵᱷᱤᱰᱤᱭᱳ ᱫᱚ ᱞᱟᱦᱟ ᱨᱮᱱᱟᱜ ᱥᱩᱴᱟᱜ ᱠᱟᱱᱟ ᱜᱟᱛᱮ ᱠᱚ᱾ ᱥᱳ ᱟᱭᱢᱟ ᱫᱤᱱ ᱨᱮᱭᱟᱜ, ᱵᱟᱲᱟ ᱫᱤᱱ ᱠᱷᱚᱡ ᱞᱟᱦᱟ ᱨᱮᱱᱟᱜ ᱠᱟᱱᱟ᱾ ᱟᱫᱚ ᱪᱮᱫ ᱤᱧ ᱢᱮᱱᱟ, ᱱᱚᱣᱟ ᱵᱷᱤᱰᱤᱭᱳ ᱵᱟᱹᱧ ᱮᱰᱤᱴ ᱫᱟᱲᱮ ᱟᱠᱟᱫ ᱛᱟᱦᱮᱱᱟ᱾ ᱟᱨ ᱤᱥᱠᱮ ᱵᱟᱫ ᱫᱚ ᱚᱠᱟᱴᱟᱜ ᱥᱚᱢᱚᱭ ᱨᱮ, ᱢᱮᱱᱫᱟᱹᱧ ᱱᱚᱣᱟ ᱠᱚᱫᱚ ᱥᱚᱢᱚᱭ ᱨᱮ ᱟᱯᱞᱳᱰ ᱡᱟᱹᱨᱩᱲ ᱠᱟᱱᱟ, ᱚᱱᱟ ᱠᱚᱧ ᱟᱯᱞᱳᱰ ᱞᱟᱦᱟ ᱠᱮᱫᱟ, ᱚᱱᱟ ᱠᱚᱧ ᱮᱰᱤᱴᱤᱝ ᱞᱟᱦᱟ ᱠᱮᱫᱟ, ᱚᱱᱟ ᱠᱚᱧ ᱰᱤᱞᱤᱴ ᱞᱟᱦᱟ ᱠᱮᱫᱟ᱾ ᱟᱨ ᱤᱱᱟᱹ ᱠᱟᱛᱮᱫ ᱜᱮ ᱢᱟ ᱚᱱᱮ ᱵᱟᱲᱟ ᱫᱤᱱ ᱠᱚ ᱛᱤᱭᱟᱹᱜ ᱜᱚᱫ ᱮᱱᱟ᱾ ᱤᱱᱟᱹ ᱠᱟᱛᱮᱫ ᱢᱟ ᱚᱱᱮ ᱵᱤᱴᱤ ᱨᱩᱣᱟᱹᱭᱮᱱ ᱛᱤᱧᱟᱹ, ᱤᱥᱠᱮ ᱵᱟᱫ ᱢᱟ ᱚᱲᱟᱜ ᱛᱮᱞᱮ ᱪᱟᱞᱟᱣ ᱮᱱᱟ᱾ ᱚᱸᱰᱮ ᱠᱷᱚᱡ ᱦᱮᱡ ᱠᱟᱛᱮᱫ ᱱᱤᱝᱠᱟ ᱱᱤᱝᱠᱟ ᱵᱟᱲᱟᱭ ᱛᱮᱜᱮ ᱱᱚᱣᱟ ᱫᱚ ᱞᱮᱴ ᱪᱟᱞᱟᱣ ᱮᱱᱟ᱾ ᱟᱫᱚ ᱪᱚᱞᱚ, ᱞᱮᱴ ᱛᱮᱜᱮ ᱥᱟᱹᱦᱤ, ᱢᱚᱛᱞᱚᱵ ᱟᱯᱞᱳᱰ ᱠᱟᱜ ᱟᱹᱧ, ᱪᱮᱫᱟᱜ ᱛᱮ ᱵᱷᱤᱰᱤᱭᱳ ᱥᱩᱴ ᱠᱟᱜ ᱟᱹᱧ, ᱟᱹᱰᱤ ᱠᱚᱥᱴᱚ ᱛᱮᱧ ᱥᱩᱴᱟ ᱵᱷᱤᱰᱤᱭᱳ ᱠᱚ, ᱚᱱᱟ ᱤᱭᱟᱹᱛᱮ ᱮᱰᱤᱴ ᱰᱤᱞᱤᱴᱤᱝ ᱠᱟᱛᱮ ᱱᱤᱛᱚᱜ ᱤᱧ ᱟᱯᱞᱳᱰᱮᱫ ᱠᱟᱱᱟ ᱜᱟᱛᱮ ᱠᱚ᱾ ᱛᱚ ᱪᱚᱞᱚ, ᱫᱟᱭᱟ ᱠᱟᱛᱮ ᱧᱮᱞ ᱛᱟᱵᱚᱱ ᱯᱮ, ᱟᱨ ᱟᱥᱟᱧ ᱫᱚ ᱡᱟᱹᱨᱩᱲ ᱯᱮ ᱠᱩᱥᱤᱭᱟᱜᱼᱟ᱾ ᱛᱚ ᱪᱚᱞᱚ ᱴᱷᱤᱠ ᱜᱮᱭᱟ, ᱵᱷᱤᱰᱤᱭᱳ ᱞᱟᱦᱟ ᱥᱮᱫ ᱧᱮᱞ ᱯᱮ᱾ ᱟᱨ ᱱᱤᱛᱚᱜ ᱫᱚᱞᱤᱧ ᱪᱟᱞᱟᱜ ᱠᱟᱱᱟ ᱵᱟᱹᱵᱩ ᱛᱟᱹᱞᱤᱧ ᱥᱚᱵᱽᱡᱤ ᱠᱤᱨᱤᱧ, ᱥᱚᱵᱽᱡᱤ ᱪᱟᱵᱟᱣ ᱟᱠᱟᱱ ᱛᱟᱞᱮᱭᱟ᱾ ᱟᱨ ᱜᱟᱛᱮ ᱠᱚᱧ ᱩᱫᱩᱜ ᱟᱯᱮᱭᱟ, ᱟᱞᱮ ᱫᱚ ᱟᱹᱰᱤ ᱟᱴᱮᱡ ᱧᱮᱞ ᱛᱟᱞᱮ ᱯᱮ, ᱪᱮᱫ ᱞᱮᱠᱟ ᱧᱮᱞᱚᱜ ᱠᱟᱱ ᱛᱟᱞᱮᱭᱟ, ᱡᱟᱦᱟᱸ ᱞᱮᱠᱟ ᱧᱮᱞᱚᱜ ᱠᱟᱱ ᱜᱤᱫᱽᱨᱟᱹ ᱥᱚᱸᱜᱮ ᱫᱚ ᱚᱱᱠᱟ ᱜᱮ ᱞᱩᱫᱟᱹ ᱜᱩᱫᱟᱹ ᱛᱟᱦᱮᱱᱟ᱾ ᱟᱨ ᱦᱟᱱᱮ ᱱᱟᱱᱤᱧ ᱥᱟᱯᱷᱟ ᱠᱮᱫᱟ ᱜᱟᱛᱮ ᱠᱚ, ᱥᱳ ᱚᱱᱠᱟᱧ ᱥᱟᱯᱷᱟ ᱠᱮᱫᱟ, ᱢᱤᱫ ᱠᱚᱱᱟ ᱨᱮᱧ ᱥᱟᱯᱷᱟ ᱠᱮᱫᱟ᱾ ᱟᱨ ᱱᱚᱣᱟ ᱫᱚ ᱟᱴᱮᱡ ᱠᱟᱱ ᱛᱟᱞᱮᱭᱟ, ᱟᱨ ᱱᱤᱭᱟᱹ ᱫᱚ ᱵᱤᱴᱤ ᱛᱟᱹᱠᱤᱱᱟᱜ ᱢᱟᱹᱭᱞᱟᱹ ᱠᱤᱪᱨᱤᱡ ᱥᱟᱭᱤᱰ ᱨᱮ ᱫᱚᱦᱚ ᱠᱟᱜ ᱚᱱᱠᱟ᱾ ᱟᱨ ᱠᱚᱢᱵᱚᱞ ᱨᱮ ᱱᱤᱛᱚᱜ ᱜᱤᱛᱤᱡ ᱠᱟᱱ ᱛᱟᱦᱮᱱ ᱞᱮ, ᱫᱟᱠᱟ ᱡᱚᱢ ᱵᱟᱲᱟ ᱠᱟᱛᱮ ᱢᱤᱫ ᱜᱷᱟᱹᱲᱤᱡ, ᱟᱫᱚ ᱚᱱᱮ ᱚᱱᱠᱟ ᱛᱟᱦᱮᱸ ᱠᱟᱱᱟ᱾ ᱟᱪᱪᱷᱟ, ᱛᱚᱵᱮ ᱱᱤᱛᱚᱜ ᱫᱚ ᱞᱤᱧ ᱪᱟᱞᱟᱜᱼᱟ ᱥᱚᱵᱽᱡᱤ ᱠᱤᱨᱤᱧ, ᱵᱟᱡᱟᱨ ᱞᱮ ᱢᱚᱦᱰᱟᱭᱮᱱᱟ ᱚᱱᱠᱟ᱾ ᱵᱟᱹᱵᱩ ᱛᱟᱹᱞᱤᱧ ᱥᱚᱵᱽᱡᱤ ᱞᱟᱱᱮ ᱵᱷᱟᱫᱚ᱾ ᱵᱤᱴᱤ ᱛᱟᱹᱞᱤᱧ ᱵᱟᱹᱜᱤ ᱦᱚᱴᱚ ᱠᱤᱱ ᱠᱟᱱᱟᱞᱤᱧ᱾ ᱪᱚᱞᱚ ᱵᱮᱴᱟ, ᱢᱟ ᱛᱚᱵᱮ, ᱪᱚᱞᱚ᱾ ᱟᱡ ᱫᱮᱠᱷᱚ᱾ ᱪᱚᱞᱚ᱾ ᱱᱚᱜᱼᱚᱭ ᱢᱚᱦᱰᱟ ᱞᱟᱦᱟᱣ ᱠᱟᱱᱟᱭ᱾ ᱟᱜᱮ ᱟᱜᱮ ᱱᱤᱠᱟᱞ ᱜᱟᱭᱟ᱾ ᱟᱡ ᱛᱚᱨᱟ᱾ ᱮᱭ, ᱫᱚᱲᱚ ᱱᱟᱦᱤ ᱜᱤᱨᱮᱜᱟ᱾ ᱟᱨ ᱧᱮᱞᱮ ᱯᱮ, ᱠᱚᱲᱟ ᱧᱮᱞᱮ ᱛᱤᱧ ᱯᱮ ᱜᱟᱛᱮ ᱠᱚ᱾ ᱧᱮᱞᱮ ᱛᱤᱧ ᱯᱮ ᱠᱚᱲᱟ, ᱛᱤᱱᱟᱹᱜ ᱥᱯᱤᱰ ᱮ ᱢᱚᱸᱰᱟᱣ ᱠᱟᱱᱟ᱾ तो अकेले जाएगा, हम नहीं जाए, ठीक है, जाओ। ए, ओ देखो, गाड़ी आ रही है। चल। इस साइड से जाओ, इस साइड से। ᱱᱤᱛᱚᱜ ᱞᱤᱧ ᱩᱰᱩᱠ ᱱᱟ, ᱱᱟᱦᱟᱨ ᱪᱚᱠ ᱞᱤᱧ ᱛᱤᱭᱟᱹᱜ ᱫᱟ᱾ ᱱᱤᱛᱚᱜ ᱞᱤᱧ ᱩᱰᱩᱠ ᱱᱟ ᱟᱨ ᱦᱚᱸᱜᱼᱚ ᱱᱚᱰᱮ ᱜᱮ ᱴᱳᱴᱳ ᱞᱤᱧ ᱥᱟᱵᱟ ᱪᱚᱠ ᱨᱮ ᱟᱨ ᱞᱤᱧ ᱪᱟᱞᱟᱣ ᱜᱚᱫᱚᱜᱼᱟ ᱵᱟᱡᱟᱨ᱾ ᱩᱱᱤ ᱵᱟᱹᱵᱩ ᱧᱮᱞᱮ ᱛᱤᱧ ᱪᱟᱞᱟᱜ ᱠᱟᱱᱟ ᱟᱹᱰᱤ ᱟᱸᱴ᱾ ए बेटा, गाड़ी सब। ᱮᱠᱫᱚᱢ ᱯᱩᱨᱟᱹ ᱵᱚᱫᱢᱟᱥ, ᱮᱠᱫᱚᱢ ᱱᱩᱭ ᱦᱚᱸ ᱯᱩᱨᱟᱹ ᱥᱯᱤᱰ ᱮᱢ ᱦᱤᱡᱩᱜ ᱠᱟᱱ, ᱵᱚᱛᱚᱨ ᱜᱮ ᱵᱟᱭ ᱵᱚᱛᱚᱨᱚᱜ ᱠᱟᱱᱟ᱾ ᱳᱭ ᱫᱮᱠᱷᱚ ᱴᱳᱴᱳ ᱟᱨ ᱤᱧ᱾ ᱟᱨ ᱫᱮᱠᱷᱚ ᱴᱳᱴᱳ᱾ ᱴᱳᱴᱳ ᱦᱤᱡᱩᱜ ᱠᱟᱱᱟ, ᱴᱳᱴᱳ ᱞᱤᱧ ᱧᱟᱢ ᱮᱫᱟ ᱦᱟᱸᱜ᱾ ᱯᱮᱨᱮᱡ ᱜᱮᱭᱟ, ᱤᱥᱢᱮ ᱱᱤᱪᱮ ᱫᱚ᱾ ᱦᱮᱡ ᱱᱟᱞᱤᱧ, ᱦᱟᱹᱲᱩᱵ ᱠᱟᱫᱮ, ᱟᱹᱰᱤ ᱵᱚᱫᱢᱟᱥ ᱜᱮᱭᱟᱭ, ᱠᱷᱟᱹᱞᱤ ᱠᱷᱟᱴᱮ ᱯᱟᱲᱮ ᱵᱟᱲᱟᱭ ᱠᱟᱱᱟ᱾ ᱟᱨ ᱧᱤᱨ ᱞᱟᱦᱟᱜ ᱠᱟᱱᱟ, ᱟᱨ ᱜᱟᱹᱰᱤ ᱠᱚ ᱦᱤᱡᱩᱜ ᱠᱟᱱᱟ, ᱵᱟᱭ ᱵᱚᱛᱚᱨᱚᱜ ᱠᱟᱱᱟ᱾ ᱥᱮᱠᱮᱨ ᱠᱤᱱᱰᱟ ᱜᱟᱛᱮ ᱠᱚ, ᱦᱚᱸᱜᱼᱚᱭ, ᱟᱫᱚ ᱪᱮᱫ ᱞᱮ ᱤᱥᱤᱱᱟ, ᱚᱱᱟ ᱵᱩᱡᱷᱟᱹᱣ ᱵᱟᱹᱧ ᱧᱟᱢ ᱮᱫᱟ᱾ ᱦᱟᱛᱟᱣ ᱤᱫᱤ ᱥᱟᱱᱟᱭᱤᱫᱤᱧ ᱠᱟᱱᱟ᱾ ᱟᱨ ᱚᱱᱮ ᱟᱹᱰᱤ ᱢᱚᱡᱽ ᱢᱚᱡᱽ ᱠᱚᱵᱤ ᱠᱚ ᱟᱹᱜᱩ ᱟᱠᱟᱫᱼᱟ᱾ ᱦᱮᱡ ᱱᱟᱞᱤᱧ ᱜᱟᱛᱮ ᱠᱚ, ᱱᱚᱰᱮ ᱥᱚᱵᱽᱡᱤ ᱢᱟᱱᱰᱤ ᱞᱤᱧ ᱛᱤᱭᱟᱹᱜ ᱠᱮᱫᱟ᱾ ᱟᱨ ᱱᱤᱛᱚᱜ ᱦᱟᱱᱟ ᱟᱲᱮ ᱞᱤᱧ ᱯᱟᱨᱚᱢᱚᱜᱼᱟ᱾ ᱟᱨ ᱚᱸᱰᱮ ᱟᱹᱰᱤ ᱢᱚᱡᱽ ᱢᱚᱡᱽ ᱥᱮᱠᱮᱨ ᱠᱤᱱᱰᱟ ᱞᱤᱧ ᱧᱮᱞ ᱠᱮᱫᱟ᱾ ᱟᱫᱚ ᱪᱮᱫ ᱠᱚ ᱢᱮᱱᱟ, ᱤᱫᱤ ᱢᱟᱧ ᱤᱫᱤᱭ ᱜᱮᱭᱟ, ᱟᱫᱚ ᱪᱮᱫ ᱨᱮᱞᱮ ᱤᱥᱤᱱᱟ, ᱚᱱᱟ ᱵᱩᱡᱷᱟᱹᱣ ᱵᱟᱹᱧ ᱧᱟᱢ ᱮᱫᱟ᱾ ᱟᱨ ᱦᱟᱸᱜ ᱞᱤᱧ ᱧᱮᱞᱮᱫ ᱜᱮᱭᱟ, ᱤᱫᱤ ᱠᱷᱟᱡ ᱞᱤᱧ ᱤᱫᱤᱭᱟ ᱱᱟᱦᱟᱜ᱾ ᱨᱳᱰ ᱠᱨᱚᱥ ᱜᱤᱫᱽᱨᱟᱹ ᱥᱚᱸᱜᱮ ᱵᱟᱝ ᱟᱹᱰᱤ ᱠᱚᱥᱴᱚ᱾ ᱪᱮᱫ ᱠᱚ ᱥᱚᱵᱽᱡᱤ ᱞᱤᱧ ᱦᱟᱛᱟᱣᱟ ᱜᱟᱛᱮ ᱠᱚ? ᱟᱹᱞᱩ ᱞᱤᱧ ᱦᱟᱛᱟᱣᱟ ᱟᱭᱢᱟ ᱰᱷᱮᱨ᱾ ᱟᱹᱞᱩ ᱞᱤᱧ ᱦᱟᱛᱟᱣ ᱤᱫᱤᱭᱟ᱾ ᱟᱨ ᱧᱮᱞ ᱯᱮ ᱱᱚᱸᱰᱮᱱᱟᱜ ᱥᱚᱵᱽᱡᱤ᱾ ᱚᱸᱰᱮ ᱱᱤᱢᱵᱩ ᱠᱚ ᱟᱹᱜᱩ ᱠᱟᱜᱼᱟ ᱢᱚᱡᱽ ᱢᱚᱡᱽ᱾ ᱟᱨ ᱱᱚᱝᱠᱟ ᱢᱚᱡᱽ ᱢᱚᱡᱽ ᱥᱚᱵᱽᱡᱤ᱾ ᱟᱨ ᱱᱚᱸᱰᱮ ᱞᱤᱧ ᱦᱟᱛᱟᱣ ᱠᱮᱫᱟ ᱯᱟᱞᱚᱠ ᱥᱟᱠ᱾ ᱦᱮᱸ ᱵᱮᱴᱟ, ᱟᱨ ᱴᱟᱢᱟᱴᱟᱨ ᱞᱟᱝ ᱦᱟᱛᱟᱣᱟ ᱚᱱᱛᱮ ᱨᱮ, ᱪᱚᱞᱚ᱾ ᱴᱟᱸᱜᱟ ᱜᱟᱛᱮ ᱠᱚ, 60 ᱨᱩᱯᱤᱭᱟ ᱠᱮᱡᱤ᱾ ᱟᱹᱰᱤ ᱢᱚᱡᱽ ᱢᱚᱡᱽ ᱴᱟᱢᱟᱴᱟᱨ ᱧᱮᱞᱚᱜ ᱠᱟᱱᱟ, ᱞᱮᱠᱤᱱ 60 ᱨᱩᱯᱤᱭᱟ ᱠᱮᱡᱤ ᱜᱟᱛᱮ ᱠᱚ᱾ ᱟᱨ ᱜᱟᱡᱚᱨ ᱠᱮᱥᱮ ᱠᱮᱡᱤ ᱫᱤᱭᱮ? ᱜᱟᱡᱚᱨ ᱦᱚᱸ? ᱮ, ᱢᱚᱴᱚᱨ ᱥᱤᱢ ᱱᱤ? 80 ᱴᱟᱠᱟ᱾ ये गाजर कैसे केजी दिए? गाजर 60 रुपये किलो है, पौवा 20 है। ᱤᱱᱟᱹᱜ ᱜᱮᱞᱤᱧ ᱦᱟᱛᱟᱣᱟ, ᱠᱚᱯᱤ ᱠᱚᱞᱤᱧ ᱦᱟᱛᱟᱣ ᱠᱮᱫᱟ᱾ ᱪᱚᱞᱚ ᱵᱮᱴᱟ, ᱠᱤᱨᱤᱧ ᱠᱮᱫᱟᱞᱤᱧ ᱜᱟᱛᱮ ᱠᱚ, ᱦᱚᱸᱜᱼᱚᱭ ᱱᱚᱣᱟ ᱥᱮᱠᱮᱱᱰ ᱦᱮᱱᱰ, ᱚᱱᱟ ᱥᱮᱠᱮᱱᱰ ᱦᱮᱱᱰ ᱞᱤᱧ ᱠᱤᱨᱤᱧ ᱠᱮᱫᱟ᱾ ᱟᱨ ᱚᱸᱰᱮ ᱵᱟᱹᱵᱩ, ᱚᱸᱰᱮ ᱛᱟᱹᱞᱤᱧ ᱥᱟᱶ ᱚᱴᱳ ᱨᱮᱞᱤᱧ ᱫᱮᱡᱚᱜᱼᱟ ᱱᱤᱛᱚᱜ ᱫᱚ᱾ ᱪᱚᱞᱚ, ᱥᱮᱠᱮᱱᱰ ᱦᱮᱱᱰ ᱞᱤᱧ ᱠᱤᱨᱤᱧ ᱠᱮᱫᱟ᱾ ᱪᱚᱞᱚ ᱛᱚᱵᱮ ᱱᱤᱛᱚᱜ ᱞᱤᱧ ᱪᱟᱞᱟᱜᱼᱟ ᱨᱩᱢ᱾ ᱧᱩᱦᱩᱢ ᱱᱟ ᱜᱟᱛᱮ ᱠᱚ, ᱟᱨ ᱱᱤᱛᱚᱜ ᱞᱤᱧ ᱨᱩᱣᱟᱹᱲ ᱠᱟᱱᱟ ᱥᱚᱵᱽᱡᱤ ᱠᱤᱨᱤᱧ ᱠᱷᱚᱡ, ᱚᱴᱳ ᱨᱮᱞᱤᱧ ᱫᱮᱡ ᱮᱱᱟ᱾ ᱦᱮᱡ ᱥᱮᱴᱮᱨ ᱱᱟᱞᱤᱧ ᱜᱟᱛᱮ ᱠᱚ ᱵᱟᱡᱟᱨ ᱠᱷᱚᱡ᱾ ᱟᱫᱚ ᱠᱟᱹᱲᱵᱤ ᱛᱟᱹᱠᱤᱱ ᱵᱤᱴᱤ ᱫᱚ ᱦᱮᱡ ᱵᱟᱲᱟ ᱠᱮᱫᱮᱭᱟᱹᱧ, ᱟᱫᱚ ᱜᱟᱛᱮᱜ ᱠᱟᱱᱟ ᱠᱤᱱ᱾ ᱟᱨ ᱦᱟᱸᱰᱮ ᱫᱚ ᱥᱟᱢᱟᱱ ᱠᱚ ᱡᱟᱹᱣᱲᱤ ᱠᱟᱜ ᱠᱟᱱᱟ᱾ ᱥᱳ, ᱦᱮᱡ ᱛᱤᱭᱳᱜ ᱠᱮᱫᱟᱞᱤᱧ ᱨᱩᱢ ᱛᱮ ᱟᱨ ᱥᱟᱢᱟᱱ ᱠᱚ ᱡᱟᱹᱣᱲᱤ ᱵᱟᱲᱟ ᱠᱮᱫᱟᱭ ᱫᱤᱫᱤ᱾ ᱟᱲᱟᱜ ᱠᱚᱞᱤᱧ ᱟᱹᱜᱩ ᱠᱮᱫᱟ, ᱯᱟᱞᱚᱠ ᱟᱲᱟᱜ ᱠᱚᱞᱤᱧ ᱟᱹᱜᱩ ᱠᱮᱫᱟ, ᱯᱟᱞᱚᱠ ᱟᱲᱟᱜ ᱠᱚ ᱟᱨ ᱥᱮᱠᱮᱨ ᱠᱮᱱᱰᱟ ᱠᱚᱞᱤᱧ ᱟᱹᱜᱩ ᱠᱮᱫᱟ᱾ ᱥᱮᱠᱮᱨ ᱠᱮᱱᱰᱟ ᱟᱭᱢᱟ ᱫᱤᱱ ᱠᱷᱚᱡ ᱵᱟᱝ ᱡᱚᱢ ᱵᱟᱲᱟ ᱦᱩᱭ ᱠᱟᱱᱟ᱾ ᱟᱫᱚ 20 ᱴᱟᱠᱟ ᱠᱮᱡᱤ ᱠᱚ ᱟᱹᱠᱷᱨᱤᱧᱮᱫ ᱠᱟᱱᱟ᱾ ᱟᱫᱚᱧ ᱢᱮᱱ ᱠᱮᱫᱟ, ᱪᱚᱞᱚ ᱠᱤᱨᱤᱧ ᱠᱟᱜ ᱞᱮᱜᱮ ᱥᱮ 20 ᱴᱟᱠᱟ ᱠᱮᱡᱤ᱾ ᱩᱱᱟᱹᱜ ᱢᱚᱡᱽ ᱫᱚ ᱵᱟᱝ ᱧᱮᱞᱚᱜ ᱠᱟᱱᱟ, ᱵᱚᱞᱮ ᱟᱹᱰᱤ ᱠᱟᱡᱟᱠ ᱵᱟᱪᱷᱟᱣ ᱦᱩᱭ ᱠᱟᱱᱟ ᱮᱠᱫᱚᱢ᱾ ᱵᱚᱞᱮ ᱵᱟᱠᱚ ᱢᱮᱱᱟ, ᱥᱚᱦᱮᱞᱟᱭ ᱥᱚᱦᱮᱞᱟᱭ ᱫᱚ ᱵᱚᱞᱮ ᱵᱟᱹᱱᱩᱜᱼᱟ, ᱵᱚᱞᱮ ᱥᱤᱞᱤᱢ ᱢᱚᱡᱽ ᱢᱚᱡᱽ ᱵᱚᱞᱮ ᱥᱮ ᱚᱱᱠᱟ ᱜᱮ ᱛᱟᱦᱮᱱᱟ ᱛᱮ ᱥᱮᱠᱮᱨ ᱠᱮᱱᱰᱟ ᱫᱚ᱾ ᱚᱱᱛᱮ ᱫᱚ ᱥᱮᱠᱮᱨ ᱠᱮᱱᱰᱟ ᱫᱚ ᱵᱟᱝ ᱦᱩᱭᱩᱜᱼᱟ᱾ ᱚᱱᱟᱛᱮ ᱚᱱᱮ ᱚᱱᱠᱟᱱᱟᱜ ᱦᱟᱛᱟᱣ ᱠᱮᱫᱟᱞᱮ᱾ ᱦᱟᱭ ᱨᱮ ᱦᱟᱭ᱾ ᱠᱤᱨᱤᱧ ᱛᱟᱠᱚ ᱵᱚᱱ᱾ ᱦᱚᱸ, ᱟᱠᱚ ᱡᱚᱢ ᱞᱟᱹᱜᱤᱫ, ᱦᱟᱝ? ᱥᱮᱠᱮᱨ ᱠᱮᱸᱫᱟ᱾ ᱢᱚᱡᱽ ᱱᱚᱣᱟ ᱠᱚᱫᱚ ᱡᱚᱢ ᱡᱟᱹᱨᱩᱲ ᱠᱟᱱᱟ ᱡᱚᱛᱚ ᱜᱮ᱾ ᱪᱮᱫ ᱪᱮᱫ ᱠᱚ ᱤᱭᱟᱹ ᱠᱟᱱᱟ, ᱥᱮᱠᱮᱨ ᱠᱮᱸᱫᱟ ᱠᱚ ᱡᱚᱢ ᱠᱮᱫᱟᱞᱮ᱾ ᱟᱨ ᱱᱚᱛᱮ ᱪᱚᱞᱚ ᱛᱚᱵᱮ, ᱪᱚᱞᱚ, ᱛᱮᱦᱮᱧᱟᱜ ᱵᱞᱚᱜ ᱫᱚ ᱱᱤᱝᱠᱟ ᱜᱮ ᱛᱟᱦᱮᱸᱭᱮᱱᱟ ᱟᱨ ᱱᱚᱰᱮ ᱜᱤᱧ ᱢᱩᱪᱟᱹᱫᱮᱫ ᱠᱟᱱᱟ᱾ ᱟᱨ ᱪᱚᱞᱚ ᱛᱚᱵᱮ, ᱵᱷᱤᱰᱤᱭᱳ ᱨᱮ, ᱤᱧᱟᱹᱜ ᱵᱞᱚᱜ ᱵᱷᱤᱰᱤᱭᱳ ᱠᱚ ᱧᱮᱞ ᱠᱟᱛᱮ ᱟᱹᱰᱤ ᱥᱟᱨᱦᱟᱣ ᱟᱨ ᱟᱹᱰᱤ ᱡᱚᱦᱟᱨ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱩᱥᱤᱭᱟᱫᱟ ᱯᱮ᱾ ᱟᱫᱚ ᱛᱮᱦᱮᱧᱟᱜ ᱵᱞᱚᱜ ᱡᱟᱦᱟᱸᱭ ᱜᱮᱯᱮ ᱠᱩᱥᱤᱭᱟᱫᱟ ᱛᱚ ᱞᱟᱭᱤᱠ ᱟᱯᱮ, ᱞᱟᱭᱤᱠ ᱯᱮ ᱟᱨ ᱠᱚᱢᱮᱱᱴ ᱯᱮ, ᱟᱨ ᱠᱚᱢᱮᱱᱴ ᱯᱮ ᱟᱯᱮ, ᱢᱚᱛᱞᱚᱵ ᱪᱮᱫ ᱞᱮᱠᱟ ᱵᱮᱱᱟᱜ ᱠᱟᱱᱟ ᱥᱮ ᱵᱷᱤᱰᱤᱭᱳ ᱵᱞᱚᱜ ᱠᱚ ᱪᱮᱫ ᱞᱮᱠᱟ ᱵᱮᱱᱟᱜ ᱠᱟᱱᱟ᱾ ᱛᱚ ᱫᱟᱭᱟ ᱠᱟᱛᱮ ᱠᱚᱢᱮᱱᱴ ᱯᱮ᱾ ᱢᱤᱫᱴᱮᱡ ᱠᱚᱢᱮᱱᱴ ᱫᱚ ᱢᱤᱫᱴᱮᱡ ᱪᱮᱫ ᱠᱚ ᱢᱮᱱᱟ, ᱵᱚᱞᱮ ᱟᱯᱮᱭᱟᱜ ᱠᱚᱢᱮᱱᱴ ᱛᱮᱜᱮ ᱵᱟᱠᱚ ᱢᱮᱱᱟ, ᱢᱤᱫᱴᱮᱡ ᱢᱳᱴᱤᱵᱷᱮᱥᱚᱱ ᱧᱟᱢᱚᱜ ᱠᱟᱱᱟ ᱠᱤ ᱵᱚᱞᱮ ᱪᱮᱫ ᱞᱮᱠᱟ ᱯᱮ, ᱟᱯᱮᱭᱟᱜ ᱠᱚᱢᱮᱱᱴ ᱚᱱᱩᱥᱟᱨ ᱛᱮᱜᱮ ᱟᱨᱦᱚᱸ ᱟᱜᱽᱞᱟ ᱵᱷᱤᱰᱤᱭᱳ ᱢᱚᱡᱽ ᱢᱚᱡᱽ ᱵᱮᱱᱟᱣ ᱞᱟᱹᱜᱤᱫ ᱠᱩᱨᱩᱢᱩᱴᱩᱭᱟᱹᱧ ᱟᱹᱰᱤ᱾ ᱟᱨ ᱜᱤᱫᱽᱨᱟᱹ ᱥᱚᱸᱜᱮ ᱚᱱᱮ ᱚᱱᱠᱟ ᱮᱭᱥᱮ ᱛᱚ ᱰᱮᱞᱤ ᱵᱮᱥᱤᱥ ᱨᱮ ᱰᱮᱞᱤ ᱵᱞᱚᱜ ᱫᱚ ᱡᱟᱦᱟᱱᱟᱜ ᱜᱮ ᱫᱤᱱᱟᱹᱢ ᱞᱮ ᱪᱤᱠᱟᱹᱭᱮᱫ ᱠᱟᱱᱟ, ᱚᱱᱟᱜᱮ ᱟᱯᱮ ᱴᱷᱮᱱ ᱥᱮᱭᱟᱨ ᱞᱟᱹᱜᱤᱫ ᱠᱩᱨᱩᱢᱩᱴᱩᱭᱮᱫ ᱠᱟᱱᱟ᱾ ᱟᱨ ᱚᱱᱠᱟ ᱜᱮ ᱵᱷᱤᱰᱤᱭᱳ ᱞᱮ ᱵᱮᱱᱟᱣ ᱵᱟᱲᱟᱭᱮᱫ ᱠᱟᱱᱟ᱾ ᱟᱫᱚ ᱪᱚᱞᱚ ᱥᱟᱯᱳᱨᱴ ᱨᱮ ᱛᱟᱦᱮᱱ ᱯᱮ ᱟᱨ ᱵᱷᱤᱰᱤᱭᱳ ᱨᱮ ᱠᱚᱱᱴᱤᱱᱤᱭᱩ ᱧᱮᱞ ᱞᱟᱹᱜᱤᱫ ᱛᱮ, ᱤᱧᱟᱹᱜ ᱵᱷᱤᱰᱤᱭᱳ ᱣᱟᱪ ᱞᱟᱹᱜᱤᱫ ᱛᱮ ᱟᱹᱰᱤ ᱥᱟᱨᱦᱟᱣ, ᱟᱹᱰᱤ ᱡᱚᱦᱟᱨ᱾ ᱟᱨ ᱱᱚᱰᱮ ᱜᱮ ᱢᱩᱪᱟᱹᱫ ᱠᱟᱹᱱᱟᱹᱧ ᱛᱚᱵᱮ᱾ ᱴᱷᱤᱠ ᱜᱮᱭᱟ ᱛᱚᱵᱮ ᱜᱟᱛᱮ ᱠᱚ, ᱱᱤᱛᱚᱜ ᱫᱚ ᱧᱤᱫᱟᱹᱭᱮᱱᱟ, ᱦᱟᱱᱮ ᱦᱟᱸᱰᱮ ᱴᱟᱭᱤᱢ ᱛᱤᱱᱟᱹᱜ ᱥᱚᱢᱚᱭ ᱦᱩᱭᱱᱟ? 7 ᱵᱟᱡᱮ᱾ ᱦᱮᱸ? ᱱᱤᱛᱚᱜ ᱮᱢ ᱛᱤᱠᱤᱭᱟ? ᱜᱟᱯᱟᱢ ᱛᱤᱠᱤᱭᱟ ᱵᱟᱝ? ᱦᱮᱸ, ᱠᱷᱟᱡ᱾ ᱦᱳ, 7 ᱵᱟᱡᱮ ᱫᱚ ᱵᱟᱝ, 5᱾ ᱥᱟᱹᱦᱤ ᱜᱮᱭᱟ ᱥᱮ ᱜᱟᱞᱟᱛ ᱜᱮᱭᱟ ᱱᱚᱣᱟ ᱜᱷᱟᱹᱲᱤ ᱫᱚ? ᱛᱤᱥ ᱤᱧ ᱧᱮᱞ ᱠᱟᱜ ᱢᱳᱵᱟᱭᱤᱞ ᱨᱮ᱾ ᱦᱮᱸ, ᱥᱟᱹᱦᱤ ᱜᱮᱭᱟ᱾ ᱟᱨ ᱱᱤᱛᱚᱜ ᱮᱢ ᱛᱤᱠᱤᱭᱟ? ᱦᱮᱸ, ᱢᱟ ᱛᱤᱠᱤ ᱠᱷᱟᱡ ᱛᱤᱠᱤ ᱢᱮ ᱛᱚᱵᱮ᱾ ᱦᱮᱸ, ᱢᱟ ᱛᱤᱠᱤ ᱢᱮ ᱛᱚᱵᱮ᱾ ᱪᱮᱫ ᱞᱮᱠᱟ ᱟᱫᱚᱢ ᱛᱤᱠᱤᱭᱟ? ᱦᱮᱸ? ᱫᱟᱜ ᱥᱚᱸᱜᱮ ᱫᱚ ᱥᱟᱵᱟᱜ ᱵᱟᱝ ᱟᱹᱭᱠᱟᱹᱜᱼᱟ? ᱪᱮᱫ ᱥᱚᱸᱜᱮ ᱛᱚᱵᱮ? ᱡᱮᱭᱥᱮ ᱠᱤ ᱨᱚᱦᱚᱲ ᱛᱮ ᱵᱷᱟᱯ ᱜᱮ ᱤᱥᱤᱱᱟ, ᱚᱱᱟ ᱫᱚ ᱵᱚᱞᱮ ᱡᱩᱫᱟᱹ ᱥᱚᱸᱫᱷᱟ ᱥᱤᱵᱤᱞ᱾ ᱪᱮᱫ ᱨᱮ ᱛᱚᱵᱮ ᱤᱭᱟᱹᱭᱟ ᱮᱱᱠᱷᱟᱱ? ᱦᱮᱸ ᱵᱚᱞᱮ, ᱟᱫᱚ ᱞᱟᱛᱟᱨ ᱨᱮ ᱰᱮᱠᱪᱤ ᱨᱮ ᱫᱟᱜ ᱟᱨ ᱤᱱᱟᱹ ᱠᱟᱛᱮ ᱡᱟᱦᱟᱱᱟᱜ ᱨᱮ ᱤᱥᱤᱱ ᱦᱩᱭᱩᱜᱼᱟ ᱚᱱᱠᱟ᱾ ᱟᱭᱢᱟ ᱟᱪᱪᱷᱟ, ᱛᱷᱚᱲᱟ ᱜᱟᱱ ᱚᱱᱠᱟ ᱜᱮ ᱤᱥᱤᱱ ᱞᱮᱜᱟᱭ ᱢᱮᱥᱮ ᱫᱟᱜ ᱨᱮ, ᱢᱮᱱᱟ ᱠᱚ ᱫᱟᱜ ᱨᱮᱫᱚ ᱥᱟᱵᱟᱜ ᱜᱮ ᱟᱹᱭᱠᱟᱹᱜᱼᱟ᱾ ᱦᱮᱸ᱾ ᱦᱮᱸ, ᱥᱮ ᱪᱮᱫ ᱠᱚᱪᱚ ᱚᱱᱠᱟ ᱜᱮ ᱛᱟᱦᱮᱱᱟ, ᱚᱱᱟ ᱨᱮᱠᱚ ᱤᱭᱟᱹᱭᱟ᱾ ᱤᱥᱤᱱᱟ᱾ ᱫᱟᱜ ᱨᱮᱫᱚ ᱢᱮᱱᱟ ᱠᱚ ᱥᱟᱵᱟᱜ ᱜᱮ ᱟᱹᱭᱠᱟᱹᱜᱼᱟ, ᱦᱮᱸ᱾ ᱵᱟᱠᱷᱟᱡ ᱡᱚᱛᱚ ᱜᱮ ᱥᱟᱵᱟᱜᱚᱜ ᱛᱟᱵᱚᱱᱟ ᱦᱟᱸᱜ᱾ ᱦᱚᱸᱜᱼᱚᱭ ᱱᱚᱣᱟ ᱠᱚᱞᱤᱧ ᱦᱟᱛᱟᱣ ᱠᱮᱫᱟ ᱜᱟᱛᱮ ᱠᱚ, ᱱᱚᱣᱟ ᱯᱟᱞᱚᱠ ᱥᱟᱠ 10 ᱴᱟᱠᱟ ᱨᱮᱱᱟᱜ, 10 ᱴᱟᱠᱟ ᱨᱮᱱᱟᱜ ᱧᱟᱢ ᱠᱮᱫᱟ ᱱᱚᱜᱼᱚᱭ ᱯᱟᱸᱪᱴᱤ ᱢᱩᱴᱷᱟ᱾ ᱟᱨ ᱱᱚᱜᱼᱚᱭ ᱱᱚᱣᱟ ᱠᱚᱞᱤᱧ ᱦᱟᱛᱟᱣ ᱠᱮᱫᱟ᱾ ᱟᱨ ᱫᱷᱟᱹᱱᱤᱭᱟᱹ ᱯᱟᱛᱟ ᱞᱤᱧ ᱦᱟᱛᱟᱣ ᱠᱮᱫᱟ, ᱱᱚᱜᱼᱚᱭ ᱧᱮᱞ ᱯᱮ᱾ ᱫᱚ ᱵᱟᱝ ᱥᱟᱥᱛᱟᱜ ᱠᱟᱱᱟ ᱵᱚᱞᱮ, 60 ᱨᱩᱯᱤᱭᱟ ᱠᱮᱡᱤ ᱮᱛᱮ᱾ ᱵᱟᱝ ᱧᱩᱨᱦᱟᱹᱜ ᱠᱟᱱᱟ᱾ ᱵᱟᱝ ᱧᱩᱨᱩᱜ ᱠᱟᱱᱟ, ᱤᱱᱟᱹᱜ ᱜᱮ ᱦᱮᱱᱟᱜᱼᱟ᱾ ᱟᱨ ᱱᱚᱜᱼᱚᱭ ᱢᱟᱹᱨᱤᱪ, ᱢᱟᱹᱨᱤᱪ ᱟᱹᱰᱤ ᱢᱚᱡᱽ ᱢᱚᱡᱽ᱾ ᱟᱹᱨᱩᱵ ᱧᱚᱜ ᱢᱮ, ᱟᱹᱨᱩᱵ ᱠᱟᱫᱟᱢ? ᱟᱹᱨᱩᱵ ᱠᱤᱫᱟᱹᱧ ᱵᱟᱨ ᱫᱷᱟᱣ᱾ ᱟᱨ ᱛᱷᱚᱲᱟ ᱫᱤᱱ ᱦᱟᱸᱜ᱾ ᱱᱚᱜᱼᱚᱭ ᱫᱷᱟᱹᱱᱤᱭᱟᱹ ᱯᱟᱛᱟ 10 ᱴᱟᱠᱟ ᱨᱮᱱᱟᱜ ᱯᱮᱭᱟ᱾ ᱟᱨ ᱦᱟᱱᱮ ᱦᱟᱸᱰᱮ ᱟᱹᱞᱩ ᱞᱤᱧ ᱦᱟᱛᱟᱣ ᱠᱮᱫᱟ, ᱦᱟᱱᱮ ᱧᱮᱞ ᱛᱟᱞᱮ ᱯᱮ, 5 ᱠᱮᱡᱤ ᱞᱤᱧ ᱦᱟᱛᱟᱣ ᱠᱮᱫᱟ ᱟᱹᱞᱩ᱾ ᱟᱨ ᱚᱱᱠᱟ ᱞᱮ ᱫᱚᱦᱚᱭᱟ ᱟᱞᱮ ᱫᱚ, ᱢᱤᱫᱴᱮᱡ ᱨᱮᱫᱚ ᱯᱮᱸᱭᱟᱡᱽ ᱞᱮ ᱫᱚᱦᱚᱭᱟ, ᱢᱤᱫᱴᱮᱡ ᱨᱮᱝᱠ ᱨᱮᱫᱚ, ᱟᱨ ᱢᱤᱫᱴᱮᱡ ᱨᱮᱝᱠ ᱨᱮᱫᱚ ᱞᱟᱹᱥᱩᱱ᱾ ᱦᱮᱸ, ᱡᱟᱹᱱᱤᱡ ᱚᱸᱰᱮ ᱢᱤᱫ ᱫᱤᱱ ᱜᱟᱹᱞᱛᱤ ᱛᱮᱧ ᱫᱚᱦᱚ ᱟᱠᱟᱫᱼᱟ᱾ ᱟᱫᱚ ᱤᱧ ᱴᱷᱮᱡ ᱫᱚ ᱵᱟᱹᱱᱩᱜᱼᱟ ᱡᱟᱹᱱᱤᱡ, ᱟᱫᱚ ᱪᱟᱭ ᱨᱮᱦᱚᱸ ᱵᱟᱹᱧ ᱞᱟᱜᱟᱣᱮᱫ ᱠᱟᱱ ᱛᱟᱦᱮᱸᱜᱼᱟ᱾ ᱦᱳᱭ᱾ ᱚᱫᱚ ᱯᱷᱳᱱ ᱵᱚᱱ ᱞᱟᱜᱟᱣᱟᱭᱟ, ᱛᱮᱞ ᱪᱟᱵᱟᱣ ᱟᱠᱟᱱ ᱛᱟᱵᱚᱱ᱾ तेल नहीं है हम लोग का, ᱯᱷᱚᱨᱪᱩᱱ ᱢᱮᱱᱟᱜᱼᱟ᱾ ᱯᱷᱚᱨᱪᱩᱱ ᱢᱟ ᱢᱮᱱᱟᱜ ᱜᱮ ᱵᱚᱞᱮ, ᱟᱫᱚ ᱛᱮᱞ ᱟᱢ ᱵᱟᱹᱵᱩ᱾ ᱱᱩᱠᱤᱱᱟᱜ ᱵᱤᱥᱠᱤᱴ ᱠᱚ ᱪᱟᱵᱟᱣ ᱠᱟᱱᱟ ᱟᱨ ᱦᱟᱹᱜᱤᱡ ᱯᱮᱢᱯᱟᱥ ᱠᱚ ᱪᱟᱵᱟᱣ ᱠᱟᱱᱟ᱾ ᱪᱮᱫ ᱠᱟᱱᱟ? ᱵᱟᱱᱟᱨ ᱨᱮ ᱵᱟᱹᱱᱩᱜᱼᱟ? ᱟᱭᱳ ᱜᱳ᱾ ᱦᱳ, ᱢᱟ, ᱵᱟᱵᱚᱱ ᱫᱷᱮᱭᱟᱱᱟ ᱮᱱᱠᱷᱟᱱ᱾ ᱚᱱᱟ ᱵᱟᱵᱚᱱ ᱫᱷᱮᱭᱟᱱᱟ᱾ ᱵᱤᱴᱤ, ᱯᱮᱱ ᱵᱚᱫᱚᱞ ᱠᱟᱭ ᱢᱮᱥᱮ, ᱦᱩᱥᱩ ᱠᱮᱫᱟᱭ᱾ ᱦᱮᱸ᱾ ᱚᱛᱟ ᱜᱮᱭᱟ᱾ ᱵᱟᱝ, ᱱᱚᱣᱟ ᱡᱚᱢ ᱮᱫᱟ᱾ ᱵᱤᱴᱤ ᱨᱟᱜ ᱮᱫ ᱠᱟᱱ ᱛᱟᱞᱮᱭᱟ᱾ ᱟᱨ ᱛᱚᱵᱮ ᱪᱚᱞᱚ᱾ ᱛᱚ ᱜᱟᱛᱮ ᱠᱚ, ᱱᱤᱛᱚᱜ ᱯᱮᱢᱯᱟᱥ ᱦᱮᱡ ᱮᱱᱟ ᱟᱹᱭᱩᱵ ᱟᱹᱭᱩᱵ, ᱧᱤᱫᱟᱹ ᱧᱤᱫᱟᱹ, 7:45 ᱵᱟᱡᱮ᱾ ᱛᱚ ᱱᱚᱣᱟ ᱯᱮᱢᱯᱟᱥ ᱤᱧ ᱫᱚᱠᱟᱱ ᱠᱷᱚᱡ ᱤᱧ ᱯᱷᱳᱱ ᱟᱫᱮᱭᱟ, ᱯᱷᱳᱱ ᱟᱫᱮᱭᱟᱹᱧ ᱟᱡ ᱯᱟᱯᱟ, ᱟᱨᱮ ᱟᱹᱜᱩ ᱦᱚᱴᱚ ᱠᱟᱫᱟ᱾ ᱟᱨ ᱮᱱᱟᱱᱤᱧ ᱥᱟᱯᱷᱟ ᱠᱮᱫᱟ, ᱛᱚ ᱱᱚᱜᱼᱚ ᱱᱚᱝᱠᱟ ᱢᱚᱡᱽ ᱜᱮ ᱥᱟᱯᱷᱟ ᱠᱟᱛᱮ ᱧᱮᱞ ᱮᱱᱟ ᱜᱟᱛᱮ ᱠᱚ, ᱟᱹᱰᱤ ᱢᱟᱹᱭᱞᱟᱹ ᱛᱟᱦᱮᱸ ᱠᱟᱱ ᱛᱟᱞᱮᱭᱟ ᱚᱸᱰᱮ᱾ ᱤᱧ ᱥᱟᱯᱷᱟ ᱠᱮᱫᱟ᱾ ᱟᱫᱚ ᱟᱨ ᱱᱚᱣᱟ ᱵᱟᱠᱥᱟ ᱪᱮᱛᱟᱱ ᱨᱮᱫᱚ ᱚᱱᱟ ᱵᱤᱴᱤᱧ ᱟᱴᱮᱫ ᱵᱟᱲᱟᱣᱟᱭᱟ, ᱚᱱᱟ ᱠᱚ ᱠᱟᱱᱟ᱾ ᱚᱠᱟ ᱫᱚ ᱫᱤᱱ ᱨᱮᱧ ᱜᱤᱛᱤᱡ ᱠᱟᱭᱟ ᱛᱚ, ᱟᱫᱚ ᱩᱱ ᱥᱚᱢᱚᱭ ᱱᱚᱜᱼᱚ ᱱᱚᱣᱟ ᱵᱮᱰᱥᱤᱴ ᱠᱚᱧ ᱟᱴᱮᱫ ᱟᱭᱟ, ᱯᱩᱛᱩᱭᱟᱭ, ᱪᱮᱠᱟᱭᱟᱭ᱾ ᱦᱚᱸᱜᱼᱚᱭ ᱱᱚᱣᱟ ᱜᱟᱫᱮᱞᱟ ᱠᱚ ᱢᱮᱱᱟᱜᱼᱟ, ᱱᱚᱣᱟ ᱠᱚ ᱢᱮᱱᱟᱜᱼᱟ ᱟᱴᱮᱫ᱾ ᱦᱚᱸᱜᱼᱚᱭ ᱱᱚᱣᱟ ᱠᱩᱞᱟᱨ ᱠᱚ ᱪᱤᱠᱟ ᱪᱟᱵᱟ ᱠᱮᱫ ᱛᱟᱞᱮᱭᱟ᱾ ᱟᱨᱮ ᱠᱤᱥᱤ ᱛᱟᱨᱟ ᱟᱱᱫᱚᱨ ᱪᱟᱞᱟ ᱡᱟᱭᱮᱜᱟ ᱛᱮᱢ ᱛᱟᱢᱟᱥᱟᱭᱮᱫᱟ᱾ ᱮᱥᱮ ᱱᱟᱦᱤ ᱠᱟᱨᱚ᱾ ᱛᱤᱱᱟᱹᱜ ᱵᱟᱫᱢᱟᱥ ᱜᱤᱫᱽᱨᱟᱹ ᱠᱟᱱᱟᱭ ᱱᱩᱭ, ᱵᱚᱞᱮ ᱫᱟᱞᱮ ᱥᱮ ᱵᱟᱹᱧ ᱫᱟᱞᱮᱭᱟ, ᱞᱟᱹᱭ ᱯᱮᱥᱮ ᱠᱚᱢᱮᱱᱴ ᱠᱟᱛᱮ᱾ ᱢᱳᱵᱟᱭᱤᱞ ᱤᱧ ᱧᱮᱞ ᱵᱟᱲᱟᱭᱮᱫᱟ ᱮᱱᱟᱱ ᱠᱷᱚᱱ᱾ ᱥᱟᱱᱟᱢ ᱠᱚ ᱥᱟᱹᱜᱩᱱ ᱧᱤᱫᱟᱹ, ᱧᱤᱫᱟᱹ ᱡᱚᱦᱟᱨ ᱟᱨ ᱜᱩᱰ ᱱᱟᱭᱤᱴ᱾ ᱵᱟᱭ ᱵᱟᱭ ᱥᱟᱱᱟᱢ ᱠᱚ, ᱵᱟᱭ ᱵᱟᱭ᱾